ᱰᱤᱯᱟᱨᱴᱢᱮᱱᱴ ᱫᱚ ᱵᱟᱹᱞᱤᱧ ᱚᱞᱚᱜᱼᱟ, ᱟᱹᱞᱤᱧ ᱫᱚ ᱨᱤᱥᱟᱨᱪ ᱥᱠᱚᱞᱟᱨ ᱠᱟᱱᱟᱞᱤᱧ ᱱᱚᱨᱛᱷ ᱳᱰᱤᱥᱟ ᱤᱭᱩᱱᱤᱵᱷᱟᱨᱥᱤᱴᱤ, ᱟᱨ ᱠᱟᱹᱢᱤ ᱴᱷᱟᱶ ᱛᱟᱹᱞᱤᱧ ᱫᱚ ᱱᱟᱦᱟᱜ MPC autonomous college. ᱟᱫᱚ ᱡᱮᱦᱳᱠ, ᱛᱮᱦᱮᱧᱟᱜ ᱱᱚᱣᱟ ᱥᱟᱶᱦᱮᱫ ᱟᱠᱷᱲᱟ ᱴᱷᱟᱹᱣᱠᱟᱹ ᱟᱠᱟᱱ ᱫᱤᱱ ᱨᱮ ᱤᱧ ᱦᱚᱸ ᱢᱤᱫᱴᱤᱡ ᱥᱟᱛᱟᱢ ᱨᱮᱭᱟᱜ ᱥᱟᱯᱲᱟᱣ ᱠᱚ ᱫᱟᱣ ᱡᱮᱦᱳᱠ ᱠᱚ ᱮᱢᱟ ᱟᱠᱟᱫᱤᱧ ᱛᱮ ᱤᱧ ᱦᱚᱸ ᱠᱩᱥᱤ ᱨᱟᱹᱥᱠᱟᱹᱧ ᱵᱩᱡᱷᱟᱹᱣ ᱟᱠᱟᱫᱼᱟ᱾ ᱚᱱᱟ ᱥᱟᱶᱛᱮ ᱛᱮᱦᱮᱧ ᱱᱚᱣᱟ ᱟᱠᱷᱲᱟ ᱨᱮ ᱢᱤᱫᱴᱤᱡ ᱥᱟᱛᱟᱢ ᱦᱚᱧ ᱥᱟᱯᱲᱟᱣ ᱟᱠᱟᱫᱼᱟ ᱠᱟᱹᱦᱱᱤ ᱞᱮᱠᱟᱛᱮ᱾ ᱠᱟᱹᱦᱱᱤ ᱫᱚ ᱦᱩᱭᱩᱜ ᱠᱟᱱ ᱛᱤᱧᱟᱹ ᱵᱟᱹᱞᱴᱟᱹ ᱵᱟᱹᱵᱩ ᱢᱮᱱᱛᱮ᱾ ᱚᱱᱟᱜᱮ ᱟᱯᱮ ᱠᱚ ᱥᱟᱢᱟᱝ ᱨᱮ ᱱᱚᱣᱟ ᱠᱟᱹᱦᱱᱤᱧ ᱫᱚᱞᱚᱢᱮᱜᱼᱟ᱾ ᱢᱟ ᱛᱚᱵᱮ ᱥᱟᱱᱟᱢ ᱠᱚᱜᱮ ᱥᱟᱢᱟᱝ ᱨᱮ ᱫᱩᱲᱩᱵ ᱠᱟᱛᱮ ᱚᱠᱟ ᱞᱮᱠᱟ ᱠᱟᱹᱦᱱᱤ ᱪᱟᱞᱟᱜ ᱠᱟᱱᱟ ᱚᱱᱟ ᱟᱸᱡᱚᱢ ᱥᱟᱸᱜᱮ ᱯᱮ᱾ ᱵᱟᱹᱞᱴᱟᱹ ᱵᱟᱹᱵᱩ᱾ ᱫᱷᱤᱨᱤ ᱜᱷᱩᱴᱩ ᱧᱩᱛᱩᱢᱟᱱ ᱟᱹᱛᱩ ᱨᱤᱱᱤᱡ ᱥᱟᱝᱠᱚ ᱦᱟᱲᱟᱢ ᱦᱚᱯᱚᱱ ᱥᱟᱜᱮᱱ ᱚᱱᱠᱟᱛᱮ ᱞᱮᱠᱷᱟ ᱞᱮᱠᱷᱟᱛᱮ ᱡᱚᱛᱚ ᱨᱮᱫᱚ ᱢᱚᱴᱮ ᱜᱮ ᱯᱮ ᱦᱚᱲᱟ ᱠᱚ᱾ ᱥᱟᱜᱮᱱ ᱟᱡ ᱟᱭᱳ ᱥᱩᱢᱤ ᱫᱚ ᱚᱲᱟᱜ ᱫᱩᱣᱟᱹᱨ ᱡᱮᱨᱮᱲ ᱯᱚᱛᱟᱣ ᱜᱮᱡ ᱜᱩᱨᱤᱡ ᱫᱚ ᱟᱹᱰᱤ ᱛᱮᱫ ᱜᱮ ᱪᱚᱦᱚᱴᱟᱭ᱾ ᱚᱠᱚᱭ ᱦᱚᱸ ᱚᱱᱟ ᱟᱹᱛᱩ ᱨᱤᱱ ᱫᱚ ᱵᱟᱠᱚ ᱯᱟᱸᱜᱟᱞ ᱫᱟᱲᱮᱭᱟᱭᱟ᱾ ᱫᱤᱱ ᱥᱟᱨᱟ ᱟᱹᱴᱩ ᱯᱟᱹᱴᱩ ᱩᱨᱩ ᱞᱮᱠᱟ ᱠᱟᱹᱢᱤ ᱨᱮᱜᱮ ᱫᱷᱩᱨᱟᱹᱣ ᱠᱚᱜᱼᱟᱭ᱾ ᱥᱟᱝᱠᱷᱚ ᱦᱟᱲᱟᱢ ᱫᱚ ᱢᱤᱫ ᱠᱤᱥᱟᱹᱬ ᱦᱚᱲ, ᱜᱩᱛᱤ ᱠᱟᱹᱲᱢᱤ ᱠᱚᱫᱚ ᱵᱟᱭ ᱫᱚᱦᱚ ᱡᱚᱝᱟ᱾ ᱦᱟᱲᱟᱢ ᱵᱩᱲᱦᱤ ᱜᱮ ᱠᱟᱹᱢᱤ ᱫᱚᱠᱤᱱ ᱛᱚᱨᱟᱣ ᱫᱟᱲᱮᱭᱟᱜ ᱠᱟᱱ ᱛᱟᱦᱮᱸ ᱫᱚ᱾ ᱥᱮᱛᱟᱜ ᱥᱤᱢ ᱨᱟᱜ ᱠᱷᱚᱱ ᱜᱮ ᱥᱟᱝᱠᱷᱚ ᱦᱟᱲᱟᱢ ᱟᱨ ᱟᱡ ᱵᱩᱰᱷᱤ ᱥᱩᱢᱤ ᱛᱤᱠᱤᱱ ᱫᱚ ᱠᱟᱹᱢᱤ ᱨᱮᱠᱤᱱ ᱫᱷᱩᱨᱟᱹᱣ ᱠᱚᱜᱼᱟ᱾ ᱚᱠᱟ ᱦᱤᱞᱳᱜ ᱫᱚ ᱥᱤᱢ ᱨᱟᱜ ᱠᱷᱚᱱ ᱜᱮ ᱴᱷᱤᱭᱟᱹᱲ ᱠᱚᱴ ᱛᱷᱟᱯᱚᱲ ᱠᱚᱴ ᱰᱷᱤᱝᱠᱤ ᱥᱟᱰᱮ ᱜᱮ ᱟᱸᱡᱚᱢ ᱜᱚᱫᱚᱜᱼᱟ᱾ ᱯᱟᱭᱟᱝ ᱯᱩᱭᱩᱝ ᱨᱮᱜᱮ ᱥᱟᱝᱠᱷᱚ ᱦᱟᱲᱟᱢ ᱫᱚ ᱰᱟᱝᱨᱟ ᱛᱟᱭ ᱵᱩᱥᱩᱵ ᱠᱚ, ᱞᱩᱵᱩᱜ ᱠᱚ, ᱫᱟᱜ ᱠᱚᱭ ᱮᱢᱟ ᱠᱚᱣᱟ᱾ ᱯᱟᱞᱮ ᱛᱚ ᱰᱟᱝᱨᱟ ᱠᱚᱦᱚᱸ ᱟᱸᱫᱷᱟ ᱩᱸᱫᱷᱩ ᱡᱟᱹᱯᱤᱫ ᱵᱩᱨᱩᱢ ᱠᱷᱚᱱ ᱟᱹᱣᱨᱤ ᱮᱵᱷᱮᱱ ᱴᱷᱤᱠᱚᱜ ᱨᱮᱜᱮ᱾ ᱥᱤᱭᱳᱜ ᱚᱠᱛᱚ ᱫᱚ ᱛᱩᱢᱵᱟᱹ ᱨᱮ ᱫᱟᱜ, ᱱᱟᱦᱮᱞ ᱟᱨᱟᱬ ᱜᱚᱜ ᱠᱟᱛᱮ ᱵᱟᱹᱫ ᱛᱮ ᱰᱟᱝᱨᱟ ᱦᱟᱱᱛᱮ ᱥᱮᱛᱟᱜᱚᱜ ᱛᱮ ᱵᱟᱹᱫᱽ ᱨᱮ ᱥᱮᱴᱮᱨᱮ ᱛᱟᱦᱮᱱᱟ᱾ ᱨᱟᱵᱟᱝ ᱫᱤᱱ ᱫᱚ ᱨᱟᱵᱟᱝ ᱠᱚ ᱫᱮᱭᱟ ᱠᱟᱛᱮ ᱦᱩᱲᱩ ᱤᱨᱚᱜ, ᱦᱩᱲᱩ ᱫᱟᱞ ᱟᱨ ᱵᱟᱲᱜᱮ ᱡᱷᱟᱲᱜᱮ ᱡᱷᱟᱹᱱᱴᱤ ᱡᱷᱤᱸᱜᱟᱹ, ᱢᱟᱞᱦᱟᱱ, ᱦᱚᱛᱚᱫ, ᱠᱚᱸᱦᱰᱟ, ᱢᱟᱹᱨᱤᱪ, ᱵᱮᱸᱜᱟᱲ ᱪᱟᱥ ᱠᱤᱨᱥᱤ ᱛᱟᱭ᱾ ᱱᱚᱝᱠᱟ ᱜᱮ 12 ᱵᱚᱪᱷᱚᱨ ᱠᱟᱹᱢᱤ ᱨᱮᱜᱮ ᱡᱤᱨᱟᱹᱣ ᱢᱮᱱ ᱞᱮᱠᱷᱟᱱ ᱯᱟᱨᱟᱵᱽ ᱯᱩᱱᱟᱹᱭ ᱠᱚᱨᱮ ᱜᱮ᱾ ᱤᱛᱟᱹ ᱡᱟᱦᱟᱸ ᱞᱮᱠᱟ ᱥᱤᱛᱩᱝ, ᱫᱟᱜ, ᱦᱚᱭ ᱦᱤᱸᱥᱤᱫ ᱧᱟᱢ ᱠᱟᱛᱮ ᱯᱚᱴᱠᱚᱡ ᱮᱱ ᱛᱟᱭᱚᱢ ᱵᱟᱨᱭᱟ ᱥᱟᱠᱟᱢ ᱠᱷᱚᱱ ᱯᱩᱱᱭᱟᱹ ᱥᱟᱠᱟᱢ, ᱯᱩᱱᱭᱟᱹ ᱥᱟᱠᱟᱢ ᱠᱷᱚᱱ ᱰᱟᱹᱨ ᱪᱟᱸᱫᱷᱮᱲᱚᱜ ᱥᱟᱶᱛᱮ ᱫᱟᱨᱮ ᱜᱮ ᱵᱮᱱᱟᱣᱜᱼᱟ᱾ ᱡᱤᱣᱤᱭᱟᱱ ᱠᱚᱣᱟᱜ ᱫᱚ ᱦᱩᱰᱤᱧ ᱠᱷᱚᱱ ᱢᱟᱨᱟᱝᱚᱜ ᱜᱮ ᱡᱤᱣᱤ ᱨᱮᱱᱟᱜ ᱫᱷᱚᱨᱚᱢ᱾ ᱚᱱᱠᱟ ᱜᱮ ᱦᱚᱯᱚᱱ ᱥᱟᱜᱮᱱ ᱦᱚᱸᱭ ᱥᱮᱬᱟ ᱤᱫᱤᱭᱮᱱᱟ᱾ ᱚᱞ ᱯᱟᱲᱦᱟᱣ ᱛᱮᱦᱚᱸ ᱵᱤᱮ ᱥᱟᱹᱛ ᱠᱮᱜᱼᱟᱭ᱾ ᱚᱞ ᱯᱟᱲᱦᱟᱣ ᱥᱟᱶᱛᱮ ᱪᱤᱸᱰᱩ ᱮᱱᱮᱡ, ᱥᱯᱳᱨᱴ, ᱡᱟᱛᱨᱟ ᱯᱟᱛᱟ, ᱠᱚᱲᱟ ᱠᱚ ᱥᱟᱶ ᱫᱟᱬᱟᱱ ᱫᱚ ᱵᱟᱭ ᱠᱷᱟᱴᱚᱜᱼᱟ᱾ ᱡᱚᱴᱟᱣ ᱠᱚ ᱚᱠᱟ ᱥᱮᱫ ᱜᱮᱠᱚ ᱰᱚᱰᱮᱭᱮ, ᱟᱡ ᱦᱚᱸ ᱵᱟᱝ ᱟᱫᱚ ᱵᱟᱝ ᱪᱚᱞᱚ ᱜᱮ᱾ ᱧᱮᱞ ᱡᱚᱝ ᱛᱮᱦᱚᱸ ᱥᱟᱜᱮᱱ ᱫᱚ ᱨᱟᱹᱭᱞᱟᱹ, ᱮᱥᱮᱞ ᱩᱥᱩᱞ ᱵᱟᱪᱷᱟᱣ ᱵᱟᱢ ᱵᱟᱪᱷᱟᱣ ᱫᱟᱲᱮᱭᱟᱭᱟ᱾ ᱥᱟᱝᱠᱷᱚ ᱦᱟᱲᱟᱢ ᱟᱨ ᱵᱩᱰᱷᱤ ᱛᱤᱠᱤᱱᱟᱜ ᱫᱚ ᱜᱚᱨᱚᱵ ᱫᱷᱚᱪᱚᱨ ᱵᱟᱹᱱᱩᱜᱼᱟ᱾ ᱚᱱᱟᱛᱮ ᱠᱤᱥᱟᱹᱬ ᱪᱮ ᱨᱮᱸᱜᱮᱡ ᱦᱚᱲ ᱴᱷᱮᱱ ᱠᱷᱚᱱ ᱵᱟᱹᱲᱤᱡ ᱨᱚᱲ ᱦᱚᱸ ᱵᱟᱹᱠᱤᱱ ᱟᱸᱡᱚᱢ ᱵᱟᱲᱟ ᱟᱠᱟᱫᱼᱟ᱾ ᱦᱚᱯᱚᱱᱮ ᱦᱟᱨᱟ ᱵᱩᱨᱩ ᱟᱠᱟᱱᱟ, ᱫᱟᱨᱟ ᱦᱟᱨᱟ᱾ ᱵᱟᱹᱭ ᱵᱟᱹᱭ ᱛᱮ ᱦᱟᱲᱟᱢ ᱵᱩᱰᱷᱤ ᱛᱤᱠᱤᱱᱟᱜ ᱫᱟᱲᱮ ᱦᱚᱸ ᱢᱚᱛᱨᱟ ᱤᱫᱤᱜ ᱠᱟᱱᱟ᱾ ᱥᱟᱜᱮᱱ ᱢᱟ ᱱᱚᱛᱮ ᱵᱟᱹᱫᱽ ᱵᱟᱹᱭᱦᱟᱹᱲ ᱠᱟᱹᱢᱤ ᱪᱮ ᱪᱟᱹᱠᱨᱤ ᱱᱩᱠᱨᱤ ᱚᱠᱟ ᱨᱮᱦᱚᱸ ᱵᱟᱭ ᱠᱷᱚᱸᱡᱟ ᱵᱟᱲᱟ ᱟᱠᱟᱱᱟ᱾ ᱟᱡ ᱫᱚ ᱠᱚᱲᱟ ᱠᱚ ᱥᱟᱶ ᱜᱮ ᱦᱟᱱᱛᱮ ᱱᱟᱛᱮ ᱫᱟᱬᱟ ᱨᱮᱜᱮ ᱛᱟᱦᱮᱱᱟᱭ᱾ ᱟᱹᱛᱩ ᱨᱤᱱ ᱦᱚᱲ ᱠᱚ ᱢᱤᱫ ᱥᱤᱠᱷᱱᱟᱹᱛ ᱠᱚᱲᱟᱣᱟᱜ ᱱᱚᱝᱠᱟᱱ ᱠᱟᱹᱢᱤ ᱵᱟᱠᱚ ᱠᱩᱥᱤᱭᱟᱜᱼᱟ᱾ ᱧᱮᱞ ᱧᱮᱞᱛᱮ ᱦᱚᱲ ᱠᱚᱦᱚᱸ ᱠᱚ ᱮᱫᱽᱨᱮ ᱟᱹᱲᱤᱥ ᱪᱟᱵᱟᱭᱮᱱᱟ᱾ ᱦᱚᱲ ᱠᱚᱦᱚᱸ ᱛᱟᱭᱚᱢ ᱵᱟᱠᱚ ᱠᱩᱥᱤᱭᱟᱫᱮ ᱛᱮ ᱵᱟᱹᱭ ᱵᱟᱹᱭ ᱛᱮ ᱟᱫᱚ ᱠᱚ ᱵᱟᱭᱱᱟ ᱠᱮᱫᱮᱭᱟ ᱵᱟᱹᱞᱴᱟᱹ ᱢᱮᱱᱛᱮ᱾ ᱟᱹᱛᱩ ᱫᱤᱥᱚᱢ ᱨᱮᱫᱚ ᱱᱚᱝᱠᱟᱱ ᱟᱡᱟᱨ ᱫᱚ ᱟᱹᱰᱤ ᱢᱟᱨᱟᱝ ᱡᱟᱸᱜᱮ ᱡᱷᱟᱹᱱᱴᱤ ᱜᱮ ᱠᱟᱱᱟ᱾ ᱥᱟᱜᱮᱱ ᱞᱮᱠᱟᱱ ᱢᱤᱫ ᱥᱤᱠᱷᱱᱟᱹᱛ ᱠᱚᱲᱟ ᱜᱤᱫᱽᱨᱟᱹ ᱦᱚᱸ ᱱᱚᱝᱠᱟᱱ ᱟᱡᱟᱨ ᱨᱮ᱾ ᱟᱡ ᱟᱭᱳ ᱵᱟᱵᱟ ᱛᱤᱠᱤᱱ ᱢᱟᱲᱟᱝ ᱞᱮᱠᱟ ᱟᱫᱚ ᱠᱟᱹᱢᱤ ᱠᱟᱹᱥᱱᱤ ᱦᱚᱸ ᱵᱟᱹᱠᱤᱱ ᱫᱟᱲᱮᱭᱟᱜ ᱠᱟᱱ ᱧᱮᱞᱛᱮ ᱪᱮᱛᱟᱣ ᱥᱮᱴᱮᱨ ᱟᱠᱟᱣᱫᱮᱭᱟ ᱥᱟᱜᱮᱱ᱾ ᱩᱭᱦᱟᱹᱨ ᱥᱮᱴᱮᱨ ᱟᱠᱟᱣᱫᱮᱭᱟ, ᱱᱚᱝᱠᱟ ᱵᱟᱹᱞᱴᱟᱹ ᱛᱮᱫᱚ ᱟᱭᱳ ᱵᱟᱵᱟ ᱛᱤᱠᱤᱱᱟᱜ ᱨᱤᱱ ᱫᱷᱟᱹᱨᱛᱤ ᱦᱟᱞᱟᱭ ᱪᱤᱠᱟᱹᱛᱮ? ᱫᱟᱨᱟ ᱦᱟᱨᱟ ᱡᱩᱣᱟᱹᱱ ᱠᱚᱲᱟ ᱮᱥᱮᱫ ᱨᱮ ᱜᱟᱛᱮ ᱠᱩᱲᱤ ᱠᱚ ᱱᱚᱣᱟ ᱠᱟᱛᱷᱟ ᱠᱚ ᱵᱟᱲᱟᱭ ᱵᱟᱲᱟ ᱠᱟᱛᱮ ᱟᱹᱛᱩ ᱦᱚᱲ ᱛᱟᱹᱦᱩ ᱠᱚ ᱢᱮᱱ ᱠᱮᱜᱼᱟ, "ᱱᱩᱭ ᱫᱚ ᱥᱟᱹᱨᱤ ᱞᱮᱠᱟᱱ ᱵᱟᱹᱞᱴᱟᱹ ᱟᱡᱟᱨ ᱠᱷᱚᱱ ᱵᱟᱭ ᱯᱩᱪᱩᱡᱚᱜ ᱜᱮᱭᱟ᱾" ᱪᱮᱫᱟᱜ ᱵᱟᱝᱢᱟ ᱟᱡ ᱨᱤᱱ ᱜᱟᱛᱮ ᱠᱚᱲᱟ ᱠᱚᱦᱚᱸ ᱱᱚᱝᱠᱟ ᱵᱟᱹᱞᱴᱟᱹᱜ ᱛᱮᱜᱮ ᱡᱚᱛᱚ ᱠᱚ ᱡᱩᱨᱤ ᱡᱚᱛᱟ ᱵᱟᱲᱟ ᱟᱠᱟᱱᱟ᱾ ᱥᱟᱜᱮᱱ ᱪᱮᱫ ᱮ ᱪᱤᱠᱟᱹᱭᱟ ᱵᱟᱭ ᱵᱷᱟᱹᱵᱤ ᱛᱤᱭᱳᱜ ᱫᱟᱲᱮᱭᱟᱜ ᱠᱟᱱᱟ᱾ ᱥᱤᱸᱜᱤ ᱢᱟᱦᱟ ᱥᱤᱸᱜᱟᱹᱲ ᱵᱮᱲᱟ ᱫᱚ ᱮᱠᱞᱟ ᱨᱮ ᱫᱩᱲᱩᱵ ᱠᱟᱛᱮ ᱵᱷᱟᱹᱵᱤ ᱵᱷᱟᱹᱵᱤ ᱵᱟᱲᱟᱭᱮᱫᱟᱭ, ᱟᱹᱛᱩ ᱦᱚᱲᱟᱜ ᱵᱟᱹᱞᱴᱟᱹ ᱵᱟᱭᱱᱟ ᱫᱚ ᱪᱮᱫ ᱤᱧ ᱥᱟᱹᱨᱤ ᱦᱚᱪᱚᱭᱟ? ᱵᱟᱝ, ᱢᱚᱱᱮ ᱜᱮ ᱟᱹᱨᱩ ᱦᱩᱭᱩᱜᱼᱟ᱾ ᱟᱭᱳ ᱵᱟᱵᱟ ᱛᱤᱠᱤᱱᱟᱜ ᱡᱚᱛᱚᱱ ᱫᱩᱞᱟᱹᱲ ᱛᱮ ᱦᱟᱨᱟ ᱵᱩᱨᱩ ᱟᱠᱟᱱ ᱨᱮᱱᱟᱜ ᱩᱭᱦᱟᱹᱨ ᱚᱱᱛᱚᱨ ᱢᱚᱱᱮ ᱨᱮ ᱜᱩᱨᱞᱟᱹᱣ ᱦᱮᱡ ᱟᱭ ᱠᱟᱱᱟ᱾ ᱠᱟᱹᱴᱤᱡ ᱠᱷᱚᱱ ᱱᱤᱛᱚᱜ ᱦᱟᱹᱵᱤᱡ ᱨᱮᱭᱟᱜ ᱥᱟᱱᱟᱢ ᱫᱤᱥᱟᱹ ᱟᱹᱪᱩᱨ ᱟᱹᱜᱩᱭ ᱨᱮᱭᱟᱜ ᱮ ᱠᱩᱨᱩᱢᱩᱴᱩᱭᱟ ᱢᱮᱱᱛᱮ᱾ ᱩᱱᱟᱹᱜ ᱫᱤᱱ ᱚᱠᱛᱚ ᱢᱟ ᱵᱤᱛᱟᱹᱣ ᱟᱠᱟᱱ ᱜᱮᱭᱟ, ᱢᱚᱱ ᱞᱟᱜᱟᱣ ᱠᱟᱛᱮ ᱠᱚᱢᱯᱤᱴᱤᱴᱤᱵᱷ ᱵᱤᱱᱤᱰ ᱮᱢᱚᱜ ᱮ ᱥᱟᱯᱲᱟᱣ ᱮᱱᱟ᱾ ᱥᱟᱜᱮᱱ ᱫᱚ ᱵᱟᱹᱞᱴᱟᱹ ᱨᱮᱦᱚᱸᱭ ᱞᱟᱥᱮᱨ ᱜᱮᱛᱟᱭ ᱛᱟᱦᱮᱸ ᱠᱟᱱᱟ ᱟᱛᱟᱝ ᱫᱚ᱾ ᱪᱟᱹᱠᱨᱤ ᱛᱟᱭ ᱫᱚᱨᱠᱟᱨ᱾ ᱢᱤᱫ ᱫᱤᱱ ᱫᱚᱭ ᱧᱮᱞ ᱠᱮᱜᱼᱟ UPSC ᱨᱮ ᱟᱹᱰᱤ ᱜᱚᱴᱟᱝ ᱪᱟᱹᱠᱨᱤ ᱵᱟᱦᱟᱞ ᱟᱠᱟᱱᱟ᱾ ᱟᱫᱚ ᱟᱡ ᱦᱚᱸᱭ ᱯᱮᱨᱮᱡ ᱵᱤᱰᱟᱹᱣ ᱠᱮᱜᱼᱟ᱾ ᱵᱤᱱᱤᱰ ᱮ ᱮᱢ ᱠᱮᱫᱼᱟ᱾ ᱯᱟᱲᱦᱟᱣ ᱵᱟᱲᱟ ᱠᱟᱛᱮ ᱚᱨᱡᱚ ᱛᱟᱺᱜᱤ ᱛᱟᱲᱟᱜ ᱨᱮ ᱟᱡᱟᱜ ᱦᱚᱸ ᱧᱩᱛᱩᱢ ᱛᱟᱭ ᱢᱮᱱᱟᱜᱼᱟ᱾ ᱪᱟᱹᱠᱨᱤ ᱨᱮ ᱠᱷᱚᱡᱟᱜ ᱪᱤᱴᱷᱤ ᱥᱟᱠᱟᱢ ᱦᱮᱡ ᱟᱠᱟᱣᱟᱫᱮᱭᱟ᱾ ᱠᱚᱞᱮᱠᱴᱚᱨ ᱠᱟᱛᱮ ᱠᱟᱹᱢᱤ ᱨᱮ ᱡᱳᱜᱽ ᱮ ᱮᱢᱟ ᱢᱮᱱᱛᱮ᱾ ᱪᱟᱹᱠᱨᱤ ᱠᱮᱫ ᱛᱟᱭᱚᱢ ᱟᱫᱚ ᱟᱹᱛᱩ ᱦᱚᱲᱟᱜ ᱵᱟᱹᱞᱴᱟᱹ ᱵᱟᱭᱱᱟ ᱟᱹᱲᱟᱹ ᱵᱟᱝ ᱩᱞᱴᱟᱹᱣ ᱠᱟᱛᱮ ᱩᱞᱴᱟᱹᱣ ᱚᱰᱚᱠ ᱞᱮᱱᱟ ᱵᱟᱹᱵᱩ ᱢᱮᱱᱛᱮ᱾ ᱢᱟ ᱛᱚᱵᱮ ᱥᱟᱱᱟᱢ ᱠᱚ, ᱤᱧᱟᱹᱜ ᱱᱚᱣᱟ ᱠᱷᱟᱴᱚ ᱠᱟᱹᱦᱱᱤ ᱫᱚ ᱱᱚᱰᱮ ᱜᱮ ᱛᱷᱩᱠᱟᱹᱢ ᱠᱮᱜᱼᱟ᱾ ᱥᱟᱱᱟᱢ ᱠᱚᱜᱮ᱾